ᱢᱩᱥᱞᱟᱹᱭ ᱛᱤᱦᱤᱧ ᱥᱟᱱᱟᱢᱟᱜ ᱜᱮ ᱵᱚᱞᱮ ᱥᱟᱱᱛᱟᱞ ᱠᱚᱣᱟᱜ ᱜᱮᱢ ᱪᱤᱠᱟ ᱠᱟᱱᱟ ᱟᱹᱨᱤᱪᱟᱹᱞᱤ ᱫᱚ? ᱟᱨᱮ ᱢᱟ ᱚᱱᱟ ᱫᱚ ᱠᱷᱨᱤᱥᱴᱟᱱ ᱫᱷᱚᱨᱚᱢ ᱞᱟᱹᱭ ᱱᱩᱠᱩ ᱠᱷᱨᱤᱥᱴᱟᱱ ᱞᱮᱠᱟ ᱢᱟ ᱵᱟᱢ ᱥᱟᱯᱲᱟᱜ ᱠᱟᱱᱟ᱾ ᱛᱤᱦᱤᱧ ᱥᱟᱱᱟᱢᱟᱜ ᱜᱮ ᱵᱚᱞᱮ ᱥᱟᱱᱛᱟᱞ ᱠᱚᱣᱟᱜ ᱜᱮᱢ ᱪᱤᱠᱟ ᱠᱟᱱᱟ ᱟᱹᱨᱤᱪᱟᱹᱞᱤ ᱫᱚ᱾ ᱟᱨ ᱤᱧ ᱢᱮᱛᱟᱢ ᱠᱟᱱᱟ, ᱟᱯᱮᱭᱟᱜ ᱚᱠᱚᱭ ᱟᱯᱮ ᱯᱮ ᱧᱩᱢᱩᱜ ᱠᱟᱱ, ᱥᱟᱱᱛᱟᱲ ᱯᱮ ᱧᱩᱢᱩᱜ ᱠᱟᱱᱟ ᱥᱮ ᱥᱟᱱᱛᱷᱟᱞ ᱯᱮ ᱧᱩᱢᱩᱜ ᱠᱟᱱᱟ, ᱟᱯᱮᱭᱟᱜ ᱢᱤᱢᱤᱫ ᱜᱚᱴᱮᱡ ᱟᱹᱨᱤᱪᱟᱹᱞᱤ ᱟᱢ ᱯᱩᱨᱟᱹ ᱞᱤᱥᱴᱤ ᱵᱮᱱᱟᱣ ᱠᱟᱛᱮ ᱟᱢᱮᱢ ᱞᱟᱹᱭᱟ ᱡᱮ ᱱᱚᱣᱟ ᱠᱚ, ᱱᱚᱣᱟ ᱠᱚ ᱟᱞᱮᱭᱟᱜ ᱠᱟᱱᱟ᱾ ᱯᱩᱨᱟᱹ ᱵᱮᱱᱟᱣ ᱠᱟᱛᱮ ᱟᱢᱮᱢ ᱩᱫᱩᱜᱟ ᱟᱨ ᱚᱱᱟ ᱨᱮᱱᱟᱜ ᱨᱤᱯᱞᱟᱭ ᱵᱷᱤᱰᱤᱭᱳ ᱟᱢᱮᱢ ᱵᱮᱱᱟᱣᱟ, ᱟᱨ ᱤᱧ ᱛᱟᱭᱚᱢ ᱛᱮᱧ ᱥᱟᱹᱵᱩᱛᱟᱢ ᱠᱟᱱᱟ ᱡᱮ ᱟᱞᱮᱭᱟᱜ ᱟᱹᱨᱤᱪᱟᱹᱞᱤ ᱪᱮᱫ ᱞᱮᱠᱟᱱᱟ᱾ ᱱᱩᱠᱩ ᱠᱷᱨᱤᱥᱴᱟᱱ ᱞᱮᱠᱟ ᱢᱟ ᱵᱟᱢ ᱥᱟᱯᱲᱟᱜ ᱠᱟᱱᱟ᱾ ᱟᱨᱮ, ᱪᱮᱫ ᱞᱮᱠᱟᱧ ᱥᱟᱯᱲᱟᱜᱼᱟ ᱵᱟᱹᱧ ᱥᱟᱯᱲᱟᱜᱼᱟ, ᱚᱱᱟ ᱫᱚ ᱤᱧᱟᱹᱜ ᱠᱩᱥᱤ ᱢᱟᱹᱨᱡᱤ ᱠᱟᱱᱟ ᱭᱟ᱾ ᱛᱚ ᱟᱢ ᱫᱚ ᱢᱮᱢᱮᱱ ᱨᱮᱱ ᱫᱚᱢ ᱚᱠᱚᱭ ᱠᱟᱱᱟ? ᱟᱢ ᱱᱤᱛᱚᱜ ᱤᱧ ᱢᱮᱛᱟᱢ ᱠᱟᱱᱟ, ᱟᱢ ᱢᱩᱸᱰᱟᱹ ᱠᱚᱣᱟᱜ ᱫᱷᱚᱨᱚᱢ, ᱚᱠᱟ ᱫᱚ ᱥᱟᱨᱱᱟ ᱫᱷᱚᱨᱚᱢ ᱠᱟᱱ, ᱵᱚᱱᱫᱚᱱ ᱛᱤᱜᱟ ᱪᱮᱫ ᱮ ᱢᱮᱱ ᱠᱟᱫᱟ, ᱩᱱᱤᱭᱟᱜ ᱵᱷᱤᱰᱤᱭᱳᱢ ᱧᱮᱞ ᱠᱟᱜ ᱜᱮᱭᱟ? ᱥᱟᱨᱱᱟ ᱫᱷᱚᱨᱚᱢ ᱵᱟᱵᱚᱫ ᱨᱮ ᱟᱢᱮᱢ ᱢᱮᱱᱮᱫ ᱠᱟᱱ ᱡᱮ ᱥᱟᱨᱱᱟ ᱫᱷᱚᱨᱚᱢ ᱫᱚ ᱟᱯᱮᱭᱟᱜ ᱠᱟᱱᱟ, ᱛᱚ ᱵᱚᱱᱫᱚᱱ ᱛᱤᱜᱟ ᱪᱮᱫ ᱮ ᱢᱮᱱ ᱠᱟᱫᱟ? ᱥᱟᱨᱱᱟ ᱫᱷᱚᱨᱚᱢ ᱫᱚ ᱩᱱᱠᱩᱣᱟᱜ ᱠᱟᱱᱟ᱾ ᱛᱚ ᱩᱱᱠᱩ ᱚᱠᱚᱭ ᱠᱚ ᱩᱨᱟᱹᱣ, ᱢᱩᱸᱰᱟᱹ, ᱫᱷᱟᱝᱜᱚᱲ ᱠᱚ ᱢᱮᱱᱟᱜ ᱠᱚ, ᱩᱱᱠᱩ ᱠᱚᱴᱷᱮᱡ ᱪᱟᱞᱟᱣ ᱠᱟᱛᱮ ᱢᱮᱱ ᱢᱮᱥᱮ ᱡᱮ ᱥᱟᱨᱱᱟ ᱫᱷᱚᱨᱚᱢ ᱫᱚ ᱤᱧᱟᱹᱜ ᱠᱟᱱᱟ ᱥᱮ ᱟᱞᱮᱭᱟᱜ ᱠᱟᱱᱟ᱾ ᱡᱩᱫᱤ ᱡᱩᱛ ᱠᱟᱛᱮ ᱵᱟᱠᱚ ᱟᱲᱟᱜ ᱠᱟᱜ ᱢᱮᱭᱟ, ᱠᱟᱛᱷᱟ ᱜᱮ ᱵᱟᱹᱧ ᱢᱮᱱ ᱮᱫᱟ᱾ ᱟᱨ ᱥᱟᱨᱱᱟ ᱫᱷᱚᱨᱚᱢ ᱟᱢᱟᱜ ᱠᱟᱱᱟ, ᱥᱟᱨᱱᱟ ᱫᱷᱚᱨᱚᱢ ᱨᱮᱱ ᱦᱚᱲ ᱪᱮᱫ ᱞᱮᱠᱟ ᱠᱚ ᱦᱚᱨᱚᱜ ᱵᱟᱸᱫᱮᱜ ᱠᱟᱱ, ᱚᱱᱠᱟ ᱢᱟ ᱛᱷᱚᱨ ᱵᱟᱢ ᱦᱚᱨᱚᱜ ᱵᱟᱸᱫᱮᱭᱮᱫᱟ᱾ ᱪᱤᱠᱟᱛᱮ? ᱟᱢᱟᱜ ᱫᱚ ᱪᱤᱠᱟᱛᱮ ᱡᱩᱫᱟᱹᱜ ᱠᱟᱱ ᱛᱟᱢᱟ? ᱟᱢᱮᱢ ᱫᱷᱚᱨᱚᱢᱮᱢ ᱵᱚᱫᱚᱞ ᱟᱠᱟᱜᱼᱟ, ᱛᱚ ᱯᱩᱨᱟᱹᱯᱩᱨᱤ ᱛᱮ ᱟᱢ ᱦᱚᱸ ᱵᱚᱫᱚᱞᱚᱜ ᱢᱮ᱾ ᱩᱱᱠᱩ ᱫᱷᱟᱝᱜᱚᱲ ᱞᱮᱠᱟ, ᱩᱨᱟᱹᱣ ᱢᱩᱸᱰᱟᱹ ᱞᱮᱠᱟ ᱚᱱᱠᱟ ᱦᱚᱨᱚᱜ ᱵᱟᱸᱫᱮ ᱢᱮ, ᱚᱱᱠᱟ ᱞᱟᱫᱮ ᱵᱟᱸᱫᱮ ᱢᱮ᱾ ᱩᱱᱠᱩᱣᱟᱜ ᱫᱷᱚᱨᱚᱢᱮᱢ ᱟᱯᱱᱟᱨ ᱠᱟᱫᱟ ᱛᱚ, ᱩᱱᱠᱩᱣᱟᱜ ᱟᱹᱨᱤᱪᱟᱹᱞᱤ ᱦᱚᱸ ᱟᱯᱱᱟᱨ ᱢᱮ᱾ ᱛᱤᱦᱤᱧ ᱥᱟᱱᱟᱢᱟᱜ ᱜᱮ ᱥᱟᱱᱛᱟᱞ ᱠᱚᱣᱟᱜ ᱜᱮ ᱪᱤᱠᱟ ᱠᱟᱱᱟ ᱟᱹᱨᱤᱪᱟᱹᱞᱤ ᱟᱨ ᱟᱢ ᱦᱚᱪᱚ ᱥᱟᱱᱛᱟᱞ ᱠᱚᱣᱟᱜ ᱟᱹᱨᱤᱪᱟᱹᱞᱤ ᱞᱮᱠᱟᱛᱮ ᱟᱢ ᱫᱚ ᱪᱮᱫᱟᱜ ᱮᱢ ᱪᱟᱞᱟᱜ ᱠᱟᱱᱟ? ᱥᱟᱨᱱᱟ ᱫᱷᱚᱨᱚᱢᱮᱢ ᱟᱸᱜᱚᱪ ᱠᱟᱫᱟ, ᱢᱩᱸᱰᱟᱹ ᱠᱚᱣᱟᱜ ᱫᱷᱚᱨᱚᱢ, ᱛᱚ ᱩᱱᱠᱩ ᱞᱮᱠᱟ ᱟᱹᱨᱤᱪᱟᱹᱞᱤ ᱟᱢ ᱦᱚᱸ ᱪᱟᱞᱟᱜ ᱢᱮ᱾ ᱚᱠᱟ ᱞᱮᱠᱟ ᱟᱹᱨᱤᱪᱟᱹᱞᱤ ᱠᱟᱱ ᱛᱟᱠᱚᱣᱟ, ᱢᱤᱢᱤᱫᱟᱜ ᱟᱹᱨᱤᱪᱟᱹᱞᱤ ᱠᱚ ᱚᱱᱠᱟ ᱢᱟᱱᱟᱣ ᱵᱟᱛᱟᱣ ᱢᱮ᱾ ᱟᱢ ᱫᱚ ᱚᱠᱚᱭ ᱢᱟᱱᱟᱭᱮᱫ ᱢᱮᱭᱟ? ᱢᱟᱱᱟᱣ ᱢᱮ᱾ ᱢᱩᱸᱰᱟᱹ ᱠᱚᱣᱟᱜ ᱫᱷᱚᱨᱚᱢᱮᱢ ᱟᱸᱜᱚᱪ ᱠᱟᱫᱟ ᱟᱨ ᱥᱟᱱᱛᱟᱞ ᱞᱮᱠᱟᱢ ᱪᱟᱞᱟᱜ ᱠᱟᱱᱟ, ᱛᱚ ᱱᱚᱣᱟ ᱞᱟᱹᱜᱤᱫ ᱛᱮ ᱤᱧ ᱦᱚᱧ ᱨᱚᱲ ᱜᱮᱭᱟ ᱛᱷᱚᱨ᱾ ᱟᱢ ᱥᱟᱨᱱᱟ ᱫᱷᱚᱨᱚᱢ, ᱢᱩᱸᱰᱟᱹ ᱠᱚᱣᱟᱜ, ᱩᱨᱟᱹᱣ ᱠᱚᱣᱟᱜ, ᱫᱷᱟᱝᱜᱚᱲ ᱠᱚᱣᱟᱜ, ᱚᱱᱟ ᱫᱷᱚᱨᱚᱢᱮᱢ ᱟᱸᱜᱚᱪ ᱠᱟᱫᱟ ᱟᱨ ᱩᱞᱴᱟᱹᱣ ᱛᱮ ᱟᱢ ᱫᱚ ᱥᱟᱱᱛᱟᱞ ᱠᱚᱣᱟᱜ ᱟᱹᱨᱤᱪᱟᱹᱞᱤ ᱞᱮᱠᱟ ᱛᱮᱜᱮᱢ ᱪᱟᱞᱟᱜ ᱠᱟᱱᱟ᱾ ᱪᱮᱫᱟᱜ? ᱩᱱᱠᱩᱣᱟᱜ ᱫᱷᱚᱨᱚᱢᱮᱢ ᱟᱸᱜᱚᱪ ᱠᱟᱫᱟ, ᱢᱟᱱᱮ ᱩᱱᱠᱩ ᱞᱮᱠᱟ ᱪᱟᱞᱟᱜ ᱢᱮ᱾ ᱱᱤᱛ ᱦᱚᱸ ᱛᱷᱚᱨ ᱵᱟᱢ ᱪᱟᱞᱟᱣ ᱠᱟᱱᱟ᱾ ᱟᱨᱮ, ᱫᱷᱚᱨᱚᱢᱮᱢ ᱵᱚᱫᱚᱞ ᱠᱟᱫᱟ ᱟᱢ, ᱯᱩᱨᱟᱹᱯᱩᱨᱤ ᱛᱮ ᱵᱚᱫᱚᱞ ᱩᱛᱟᱹᱨᱚᱜ ᱢᱮᱥᱮ᱾ ᱟᱢ ᱫᱚ ᱥᱟᱱᱛᱟᱞᱟᱜ ᱟᱹᱨᱤᱪᱟᱹᱞᱤ ᱫᱚ ᱵᱟᱝ ᱢᱟᱱᱟᱣ ᱦᱩᱭᱩᱜ ᱛᱟᱢᱟ᱾ ᱩᱱᱠᱩ ᱩᱨᱟᱹᱣ, ᱫᱷᱟᱝᱜᱚᱲ, ᱢᱩᱸᱰᱟᱹ ᱠᱚᱣᱟᱜ, ᱩᱱᱠᱩᱣᱟᱜ ᱟᱹᱨᱤᱪᱟᱹᱞᱤ ᱛᱮᱜᱮ ᱢᱟᱱᱟᱣ ᱢᱮ᱾ ᱟᱨ ᱩᱱᱠᱩᱣᱟᱜ ᱟᱹᱨᱤᱪᱟᱹᱞᱤ ᱞᱮᱠᱟ ᱜᱮ ᱪᱟᱞᱟᱜ ᱢᱮ᱾ ᱮᱱᱛᱮᱫ ᱟᱢ ᱫᱷᱚᱨᱚᱢᱮᱢ ᱵᱚᱫᱚᱞ ᱠᱟᱫᱟ ᱛᱷᱚᱨ, ᱛᱚ ᱯᱩᱨᱟᱹᱯᱩᱨᱤ ᱛᱮ ᱟᱢ ᱦᱚᱸ ᱪᱟᱞᱟᱣ ᱩᱛᱟᱹᱨᱚᱜ ᱢᱮ᱾ ᱩᱱᱠᱩ ᱪᱮᱫ ᱞᱮᱠᱟ ᱠᱚ ᱢᱟᱱᱟᱣ ᱵᱟᱛᱟᱣ ᱫᱟ ᱩᱱᱠᱩᱣᱟᱜ ᱟᱹᱨᱤᱪᱟᱹᱞᱤ, ᱚᱱᱟ ᱠᱚ ᱡᱚᱛᱚ ᱢᱟᱱᱟᱣ ᱛᱟᱠᱚ ᱢᱮ᱾ ᱟᱨ ᱢᱤᱫᱴᱮᱡ ᱪᱮᱫ ᱮᱢ ᱢᱮᱱ ᱠᱟᱜ ᱡᱮ ᱱᱚᱜᱼᱚᱭ ᱤᱢᱮᱞ ᱟᱭᱰᱤᱢ ᱪᱟᱞᱟᱣᱮᱫ ᱠᱟᱱᱟ, ᱚᱱᱟ ᱮᱲ ᱵᱚᱠᱟ ᱪᱳᱫᱟ ᱠᱟᱱᱟᱢ᱾ ᱟᱢ ᱫᱚᱧ ᱢᱮᱛᱟᱢ ᱠᱟᱱᱟ ᱵᱚᱠᱟ ᱜᱮᱭᱟᱢ, ᱵᱩᱡᱷᱟᱹᱣ? ᱮᱭᱟ, ᱤᱧ ᱛᱤᱱᱟᱹᱜ ᱜᱟᱱᱤᱧ ᱪᱤᱠᱟᱣᱟ ᱵᱟᱹᱧ ᱪᱤᱠᱟᱣᱟ, ᱚᱱᱟ ᱫᱚ ᱤᱧᱤᱧ ᱵᱟᱰᱟᱭᱟ᱾ ᱤᱧᱤᱧ ᱵᱟᱰᱟᱭᱟ, ᱵᱩᱡᱷᱟᱹᱣ? ᱟᱢ ᱫᱚ ᱨᱚᱲ ᱨᱮᱭᱟᱜ ᱡᱟᱹᱨᱩᱲ ᱫᱚ ᱵᱟᱹᱱᱩᱜ ᱛᱟᱢᱟ, ᱤᱧᱤᱧ ᱵᱟᱰᱟᱭᱟ᱾ ᱟᱢ ᱡᱟᱦᱟᱸ ᱞᱮᱠᱟ ᱜᱮ ᱢᱤᱛᱟᱹᱧ ᱢᱮᱥᱮ, ᱡᱟᱦᱟᱸ ᱞᱮᱠᱟ ᱜᱮ ᱨᱩᱦᱮᱫᱤᱧ ᱢᱮ, ᱚᱱᱟ ᱛᱮᱫᱚ ᱪᱮᱫ ᱯᱷᱟᱨᱟᱠ ᱦᱚᱸ ᱵᱟᱝ ᱯᱟᱲᱟᱜ ᱛᱤᱧᱟᱹ ᱤᱧ ᱫᱚ᱾ ᱢᱮᱱᱠᱷᱟᱱ ᱟᱢ ᱛᱤᱱᱟᱹᱜ ᱮᱢ ᱟᱹᱠᱤᱞᱟ, ᱵᱩᱡᱷᱟᱹᱣ? ᱟᱢ ᱛᱤᱱᱟᱹᱜ ᱮᱢ ᱟᱹᱠᱤᱞᱟ, ᱛᱤᱱᱟᱹᱜ ᱮᱢ ᱵᱩᱡᱟ, ᱱᱚᱣᱟ ᱵᱷᱤᱰᱤᱭᱳ ᱨᱮ ᱡᱚᱛᱚ ᱦᱚᱲ ᱠᱚ ᱵᱟᱰᱟᱭᱟ, ᱡᱚᱛᱚ ᱦᱚᱲ᱾ ᱟᱨ ᱱᱚᱣᱟ ᱵᱷᱤᱰᱤᱭᱳ ᱨᱮ ᱟᱢᱤᱧ ᱩᱫᱩᱜ ᱥᱚᱫᱚᱨ ᱢᱟ ᱡᱮ ᱟᱢᱟᱜ ᱱᱚᱞᱮᱡᱽ ᱛᱤᱱᱟᱹᱜ ᱜᱟᱱᱟ᱾ ᱛᱚ ᱱᱚᱣᱟ ᱫᱷᱚᱨᱚᱢ ᱛᱩᱞᱩᱡ ᱫᱚ ᱞᱤᱝᱠ ᱵᱟᱹᱱᱩᱜ ᱠᱟᱫᱟ᱾ ᱞᱟᱹᱭᱟᱢ ᱠᱟᱱᱟ, ᱦᱳᱭ᱾ ᱫᱷᱚᱨᱚᱢ ᱛᱩᱞᱩᱡ ᱞᱤᱝᱠ ᱵᱟᱹᱱᱩᱜᱼᱟ᱾ ᱵᱟᱥ, ᱱᱤᱭᱟᱹ ᱠᱟᱛᱷᱟ ᱠᱟᱱᱟ, ᱫᱷᱚᱨᱚᱢ ᱛᱩᱞᱩᱡ ᱫᱚ ᱞᱤᱝᱠ ᱵᱟᱹᱱᱩᱜᱼᱟ᱾ ᱡᱤᱢᱮᱞ ᱠᱚ ᱥᱮ ᱵᱟᱝ, ᱡᱤᱢᱮᱞ ᱥᱟᱶ ᱫᱚ ᱫᱷᱚᱨᱚᱢ ᱛᱩᱞᱩᱡ ᱞᱤᱝᱠ ᱵᱟᱹᱱᱩᱜᱼᱟ᱾ ᱴᱷᱤᱠ ᱜᱮᱭᱟ, ᱢᱟᱱᱟᱣ ᱠᱤᱫᱟᱹᱧ᱾ ᱟᱪᱪᱷᱟ, ᱛᱤᱱ ᱡᱚᱠᱷᱚᱡ ᱟᱯᱮ ᱚᱞ ᱪᱤᱠᱤ ᱡᱳᱨ ᱡᱩᱞᱩᱢ ᱠᱟᱛᱮ ᱯᱮ ᱪᱟᱞᱟᱣᱮᱫ ᱠᱟᱱᱟ, ᱛᱚ ᱚᱠᱚᱭ ᱠᱚ ᱦᱚᱲ ᱵᱟᱠᱚ ᱟᱸᱜᱚᱪ ᱮᱫᱟ, ᱩᱱ ᱡᱚᱠᱷᱚᱡ ᱫᱚ ᱪᱮᱫ ᱚᱱᱟ ᱚᱞ ᱪᱤᱠᱤ ᱞᱤᱯᱤ ᱛᱩᱞᱩᱡ ᱨᱮ ᱥᱮ ᱚᱱᱟ ᱵᱤᱨᱩᱫᱽ ᱛᱩᱞᱩᱡ ᱨᱮ ᱟᱯᱮ ᱫᱚ ᱫᱷᱚᱨᱚᱢ ᱫᱚ ᱪᱮᱫᱟᱜ ᱯᱮ ᱞᱤᱝᱠ ᱮᱫᱟ? ᱟᱢ ᱞᱮᱠᱟᱱ ᱦᱚᱲ ᱫᱚ ᱚᱱᱟ ᱵᱤᱨᱩᱫᱽ ᱨᱮᱫᱚ ᱫᱷᱚᱨᱚᱢ ᱫᱚ ᱪᱮᱫᱟᱜ ᱠᱚ ᱞᱤᱝᱠ ᱮᱫᱟ? ᱱᱚᱣᱟ ᱟᱢ ᱞᱟᱹᱭ ᱢᱮ ᱢᱟᱥᱮ᱾ ᱟᱹᱰᱤ ᱜᱮᱭᱟᱱᱤᱢ ᱞᱟᱹᱭᱚᱜ ᱠᱟᱱᱟ ᱥᱮ ᱵᱟᱝ? ᱛᱚ ᱱᱤᱛᱚᱜ ᱞᱟᱹᱭ ᱢᱮ ᱟᱢ, ᱡᱮ ᱩᱱᱠᱩ ᱠᱚ ᱵᱤᱨᱩᱫᱮᱫ ᱠᱟᱱ, ᱩᱱᱠᱩ ᱛᱟᱞᱟᱨᱮ ᱱᱚᱣᱟ ᱫᱷᱚᱨᱚᱢ ᱨᱮᱭᱟᱜ ᱞᱤᱝᱠ ᱫᱚ ᱪᱮᱫᱟᱜ ᱯᱮ ᱡᱚᱲᱟᱣ ᱮᱫᱟ? ᱢᱟ ᱞᱟᱹᱭ ᱢᱮ ᱱᱤᱛᱚᱜ᱾ ᱟᱹᱰᱤ ᱵᱚᱞᱮ ᱜᱮᱭᱟᱱᱤᱢ ᱞᱮᱠᱷᱟᱜ ᱠᱟᱱᱟ ᱵᱟᱝ? ᱜᱮᱭᱟᱱᱤ ᱠᱟᱱ ᱛᱟᱢᱟ᱾ ᱛᱚ ᱦᱟᱸᱰᱮ ᱡᱩᱫᱤ ᱟᱯᱮ ᱫᱷᱚᱨᱚᱢ ᱥᱟᱶᱛᱮ ᱞᱤᱝᱠ ᱯᱮ ᱡᱚᱲᱟᱣ ᱫᱟᱲᱮᱭᱟᱜᱼᱟ, ᱛᱚ ᱤᱧ ᱫᱚ ᱱᱚᱰᱮ ᱡᱤᱢᱮᱞ ᱥᱟᱶᱛᱮ ᱪᱮᱫᱟᱜ ᱞᱤᱝᱠ ᱫᱚ ᱵᱟᱹᱧ ᱡᱚᱲᱟᱣ ᱫᱟᱲᱮᱭᱟᱜᱼᱟ? ᱡᱚᱲᱟᱣ ᱟᱹᱧ ᱛᱷᱚ᱾ ᱟᱯᱮ ᱯᱮ ᱡᱚᱲᱟᱣ ᱠᱷᱟᱱ ᱤᱧ ᱦᱚᱸᱧ ᱡᱚᱲᱟᱣ ᱫᱟᱲᱮᱜ ᱜᱮᱭᱟ᱾ ᱤᱱᱟᱹᱜ ᱜᱟᱱ ᱵᱟᱰᱟᱭ ᱫᱚ ᱢᱮᱱᱟᱜ ᱛᱤᱧ ᱜᱮᱭᱟ᱾ ᱴᱷᱤᱠ ᱜᱮᱭᱟ? ᱥᱟᱭᱮᱱᱴᱤᱥᱴ ᱠᱚ ᱵᱮᱱᱟᱣ ᱠᱟᱜᱼᱟ, ᱱᱩᱠᱩ ᱡᱟᱦᱟᱸᱭ ᱤᱦᱩᱫᱤ ᱡᱟᱹᱛ ᱠᱟᱱᱟ ᱠᱚ, ᱟᱯᱮ ᱞᱟᱹᱭ ᱯᱮ, ᱤᱧ ᱵᱟᱲᱟᱭ ᱠᱟᱱᱟ, ᱩᱱᱠᱩ ᱵᱚᱞᱮ ᱠᱚ ᱵᱮᱱᱟᱣ ᱠᱟᱜᱼᱟ᱾ ᱟᱢ ᱡᱚᱠᱷᱚᱱ ᱱᱤᱡᱮᱛᱮ ᱢᱤᱫᱴᱮᱡ ᱡᱤᱱᱤᱥ ᱦᱚᱸ ᱥᱚᱴᱷᱤᱠ ᱥᱩᱡ ᱥᱩᱛᱨᱩᱡ ᱥᱮ ᱠᱷᱚᱸᱫᱽᱨᱚᱝ ᱠᱟᱛᱮ ᱵᱟᱢ ᱵᱟᱰᱟᱭ ᱫᱟᱲᱮᱜ ᱠᱟᱱᱟ, ᱛᱚ ᱟᱢ ᱫᱚ ᱪᱤᱠᱟᱛᱮ ᱩᱱᱟᱹᱜ ᱟᱹᱠᱤᱞ ᱫᱚᱢ ᱞᱮᱠᱷᱟᱭᱮᱱᱟ? ᱱᱚᱰᱮ ᱟᱢᱮᱢ ᱵᱟᱰᱟᱭᱟ ᱦᱚᱲᱟᱜ ᱞᱟᱹᱭ ᱠᱟᱛᱷᱟ ᱛᱮᱜᱮ ᱡᱮ ᱩᱱᱠᱩ ᱫᱚ ᱡᱤᱦᱩᱫᱤ ᱡᱟᱹᱛ ᱠᱟᱱᱟ ᱠᱚ ᱟᱨ ᱩᱱᱠᱩ ᱠᱚ ᱵᱮᱱᱟᱣ ᱠᱟᱫᱟ᱾ ᱛᱚ ᱟᱢᱮᱢ ᱵᱟᱰᱟᱭ ᱜᱮᱭᱟ ᱡᱚᱛᱚᱣᱟᱜ ᱜᱮ ᱡᱮ ᱡᱤᱢᱮᱞ ᱥᱮ ᱚᱠᱟᱴᱟᱜ ᱫᱚ ᱜᱩᱜᱚᱞ ᱨᱮᱭᱟᱜ ᱢᱤᱫᱴᱮᱡ ᱦᱟᱹᱴᱤᱧ ᱠᱟᱱ, ᱚᱱᱟ ᱠᱚ ᱵᱮᱱᱟᱣ ᱠᱟᱫᱟ, ᱜᱩᱜᱚᱞ ᱠᱚ ᱵᱮᱱᱟᱣ ᱠᱟᱫᱟ ᱡᱤᱦᱩᱫᱤ ᱡᱟᱹᱛ᱾ ᱟᱫᱚ ᱟᱢᱮᱢ ᱵᱟᱰᱟᱭ ᱜᱮᱭᱟ ᱡᱮ ᱡᱤᱥᱩ ᱢᱟᱹᱥᱤ ᱫᱚ ᱡᱤᱦᱩᱫᱤ ᱵᱚᱸᱥ ᱠᱷᱚᱱ ᱜᱮᱭ ᱦᱮᱡ ᱟᱠᱟᱱᱟ ᱟᱨ ᱩᱱᱤ ᱫᱚ ᱡᱤᱦᱩᱫᱤ ᱵᱚᱸᱥ ᱠᱷᱚᱱᱮ ᱦᱮᱡ ᱟᱠᱟᱱᱟ᱾ ᱟᱨ ᱱᱩᱠᱤᱱ ᱵᱟᱨᱭᱟ ᱥᱠᱨᱤᱱ ᱨᱮᱢ ᱧᱮᱞᱮᱫ ᱠᱤᱱ, ᱱᱩᱠᱤᱱ ᱫᱚ ᱜᱩᱜᱚᱞ ᱨᱮᱱ ᱢᱟᱹᱞᱤᱠ ᱠᱟᱱᱟ ᱠᱤᱱ ᱟᱨ ᱱᱩᱠᱤᱱ ᱫᱚ ᱡᱟᱹᱛ ᱛᱮᱠᱤᱱ ᱡᱤᱦᱩᱫᱤ ᱠᱟᱱᱟ᱾ ᱛᱚ ᱱᱚᱣᱟ ᱦᱚᱸ ᱟᱢ ᱵᱟᱰᱟᱭ ᱢᱮ ᱡᱮ ᱚᱠᱟ ᱵᱚᱸᱥ ᱠᱷᱚᱱ ᱡᱤᱥᱩ ᱢᱟᱹᱥᱤ ᱦᱮᱡ ᱠᱟᱱᱟ ᱟᱨ ᱚᱱᱟ ᱵᱚᱸᱥ ᱨᱮᱱ ᱜᱮ ᱵᱟᱨᱭᱟ ᱠᱚᱲᱟ ᱥᱮ ᱡᱩᱣᱟᱹᱱ ᱡᱤᱢᱮᱞ ᱥᱮ ᱜᱩᱜᱚᱞ ᱮᱠᱟᱣᱩᱱᱴ ᱠᱤᱱ ᱵᱮᱱᱟᱣ ᱠᱟᱫᱟ᱾ ᱛᱚ ᱚᱱᱟ ᱫᱚ ᱟᱢ ᱫᱚ ᱪᱤᱠᱟᱛᱮᱢ ᱟᱸᱜᱚᱪ ᱫᱟᱲᱮᱜ ᱠᱟᱱᱟ? ᱚᱱᱟ ᱫᱚ ᱵᱟᱝ ᱵᱤᱫᱮᱥᱮᱢ ᱠᱟᱱᱟ? ᱟᱨ ᱱᱚᱰᱮ ᱫᱚ ᱟᱢ ᱫᱚ ᱵᱷᱟᱨᱚᱛ ᱥᱚᱨᱠᱟᱨ ᱫᱚ ᱪᱮᱫ ᱞᱟᱹᱜᱤᱫ ᱮᱢ ᱟᱹᱜᱩᱭᱮᱫᱮᱭᱟ? ᱟᱢ ᱢᱟ ᱥᱩᱡᱷᱤᱢ ᱵᱟᱰᱟᱭ ᱡᱮ ᱚᱠᱟ ᱵᱚᱸᱥ ᱠᱷᱚᱱ ᱡᱤᱥᱩ ᱢᱟᱹᱥᱤ ᱦᱮᱡ ᱠᱟᱱᱟ, ᱚᱱᱟ ᱵᱚᱸᱥ ᱠᱷᱚᱱ ᱜᱮ ᱱᱩᱠᱤᱱ ᱵᱟᱨᱭᱟ ᱦᱚᱲ ᱠᱤᱱ ᱵᱮᱱᱟᱣ ᱠᱟᱫᱟ᱾ ᱛᱚ ᱟᱢ ᱚᱸᱰᱮ ᱚᱱᱟ ᱨᱤᱡᱮᱠᱴ ᱡᱟᱹᱨᱩᱲ ᱛᱷᱚᱨ, ᱚᱸᱰᱮ ᱵᱟᱝ ᱟᱜ ᱡᱟᱹᱨᱩᱲ ᱛᱷᱚᱨ, ᱢᱮᱱᱠᱷᱟᱱ ᱟᱢ ᱫᱚ ᱟᱢᱟᱜ ᱢᱳᱵᱟᱭᱤᱞ ᱨᱮ ᱡᱤᱢᱮᱞ ᱫᱚ ᱪᱮᱠᱟᱭ ᱞᱟᱹᱜᱤᱫ ᱮᱢ ᱪᱟᱞᱟᱣ ᱫᱟ? ᱥᱮ ᱟᱢ ᱜᱚᱲᱚᱢ ᱢᱮ ᱦᱟᱲᱟᱢᱮ ᱵᱮᱱᱟᱣ ᱠᱟᱫᱟ ᱱᱚᱣᱟ? ᱱᱩᱠᱤᱱ ᱵᱟᱨᱭᱟ ᱠᱚᱲᱟᱢ ᱧᱮᱞᱮᱫ ᱠᱤᱱ, ᱱᱩᱠᱤᱱ ᱫᱚᱠᱤᱱ ᱡᱤᱦᱩᱫᱤ ᱠᱟᱱᱟ ᱡᱟᱹᱛ ᱛᱮ, ᱟᱨ ᱱᱩᱠᱤᱱ ᱫᱚ ᱜᱩᱜᱚᱞ ᱨᱮᱱ ᱢᱟᱹᱞᱤᱠ ᱠᱟᱱᱟ ᱠᱤᱱ᱾ ᱛᱚ ᱟᱢ ᱱᱚᱣᱟ ᱵᱟᱝ ᱟᱜ ᱢᱮ᱾ ᱟᱢᱟᱜ ᱢᱳᱵᱟᱭᱤᱞ ᱠᱷᱚᱱ ᱚᱠᱟ ᱡᱤᱢᱮᱞ ᱢᱮᱱᱟᱜ, ᱯᱩᱨᱟᱹᱯᱩᱨᱤ ᱛᱮ ᱞᱚᱜ ᱟᱣᱩᱴ ᱢᱮ᱾ ᱤᱧᱤᱧ ᱢᱮᱛᱟᱢ ᱠᱟᱱᱟ, ᱞᱚᱜ ᱟᱣᱩᱴ ᱢᱮ᱾ ᱟᱢᱟᱜ ᱡᱩᱫᱤ ᱫᱚᱢ ᱢᱮᱱᱟᱜ ᱛᱟᱢᱟ, ᱟᱢ ᱱᱤᱡᱮ ᱛᱮ ᱟᱢ ᱵᱮᱱᱟᱣ ᱡᱚᱝᱟᱜ ᱢᱮ, ᱡᱤᱢᱮᱞ ᱠᱚ ᱵᱮᱱᱟᱣ ᱡᱚᱝᱟᱜ ᱢᱮ, ᱟᱨ ᱡᱚᱛᱚ ᱥᱳᱥᱟᱞ ᱢᱤᱰᱤᱭᱟ ᱛᱤᱱᱟᱹᱜ ᱢᱮᱱᱟᱜᱼᱟ, ᱟᱢ ᱡᱚᱛᱚ ᱟᱢᱟᱜ ᱯᱟᱨᱥᱚᱱᱟᱞ ᱞᱮᱠᱟᱛᱮ, ᱟᱢᱟᱜ ᱮᱥᱠᱟᱨ ᱞᱮᱠᱟᱛᱮ ᱟᱢ ᱵᱮᱱᱟᱣ ᱢᱮ ᱟᱨ ᱟᱢ ᱞᱟᱲᱪᱟᱲ ᱢᱮ, ᱛᱚᱵᱮᱧ ᱢᱮᱛᱟᱢᱟ ᱦᱮᱨᱮᱞ᱾ ᱵᱟᱨᱦᱮ ᱫᱤᱥᱚᱢ ᱨᱮᱱᱟᱜ ᱮᱢ ᱤᱭᱩᱡᱽ ᱫᱟ, ᱤᱥᱟᱹᱭ ᱦᱚᱲᱟᱜ ᱮᱢ ᱤᱭᱩᱡᱽ ᱫᱟ, ᱵᱮᱵᱚᱦᱟᱨ ᱮᱫᱟ, ᱚᱠᱟ ᱠᱚ ᱡᱟᱹᱨᱩᱲᱟᱢ ᱠᱟᱱᱟ, ᱡᱤᱢᱮᱞ ᱡᱟᱹᱨᱩᱲᱟᱢ ᱠᱟᱱᱟ, ᱚᱱᱟ ᱫᱚᱢ ᱞᱟᱲᱪᱟᱲ ᱫᱟ᱾ ᱯᱷᱮᱥᱵᱩᱠ ᱡᱟᱹᱨᱩᱲᱟᱢ ᱠᱟᱱᱟ, ᱚᱱᱟ ᱫᱚᱢ ᱞᱟᱲᱪᱟᱲ ᱫᱟ᱾ ᱦᱳᱣᱟᱴᱥᱚᱯ ᱡᱟᱹᱨᱩᱲᱟᱢ ᱠᱟᱱᱟ, ᱚᱱᱟ ᱫᱚᱢ ᱞᱟᱲᱪᱟᱲ ᱫᱟ᱾ ᱴᱩᱭᱴᱟᱨ ᱡᱟᱹᱨᱩᱲᱟᱢ ᱠᱟᱱᱟ, ᱚᱱᱟ ᱫᱚᱢ ᱞᱟᱲᱪᱟᱲ ᱫᱟ᱾ ᱤᱱᱥᱴᱟᱜᱨᱟᱢ ᱡᱟᱹᱨᱩᱲᱟᱢ ᱠᱟᱱᱟ, ᱱᱚᱣᱟ ᱫᱚᱢ ᱞᱟᱲᱪᱟᱲ ᱫᱟ᱾ ᱟᱨ ᱱᱚᱣᱟ ᱫᱚ ᱡᱚᱛᱚ ᱵᱟᱨᱦᱮ ᱫᱤᱥᱚᱢ ᱨᱮᱱᱟᱜ ᱠᱟᱱᱟ ᱟᱨ ᱤᱥᱟᱹᱭ ᱦᱚᱲᱟᱜ ᱠᱟᱱᱟ᱾ ᱟᱨ ᱚᱱᱟ ᱠᱚᱫᱚ ᱡᱟᱹᱨᱩᱲᱟᱢ ᱠᱟᱱᱟ, ᱴᱷᱤᱠᱮᱢ ᱞᱟᱲᱪᱟᱲ ᱫᱟ, ᱢᱮᱱᱠᱷᱟᱱ ᱤᱥᱟᱹᱭ ᱫᱷᱚᱨᱚᱢ ᱫᱚ ᱵᱟᱝ ᱡᱟᱹᱨᱩᱲᱟᱢ ᱠᱟᱱᱟ᱾ ᱟᱨ ᱚᱱᱟ ᱫᱚᱢ ᱢᱮᱛᱟᱜ ᱠᱟᱱᱟ ᱵᱤᱫᱮᱥ ᱨᱮᱭᱟᱜ᱾ ᱵᱟᱨᱮ ᱜᱮᱭᱟᱱᱤ, ᱩᱱᱟᱹᱜ ᱟᱹᱠᱤᱞ ᱛᱟᱢ, ᱩᱱᱟᱹᱜ ᱜᱮᱭᱟᱱᱤ ᱛᱟᱢ᱾ ᱮᱱᱛᱮᱫ ᱱᱚᱰᱮ ᱧᱮᱞᱚᱜ ᱠᱟᱱᱟ, ᱟᱢ ᱡᱩᱫᱤ ᱚᱱᱟ ᱠᱚ ᱵᱟᱢ ᱞᱟᱲᱪᱟᱲᱟ, ᱢᱤᱫ ᱠᱟᱛᱷᱟ ᱛᱮ ᱢᱮᱱ ᱜᱟᱱᱚᱜᱼᱟ, ᱟᱢᱟᱜ ᱡᱚᱢ ᱫᱟᱠᱟ ᱵᱟᱝ ᱦᱩᱭᱩᱜᱼᱟ᱾ ᱥᱚᱡᱷᱮᱧ ᱞᱟᱹᱭᱟᱢ ᱠᱟᱱᱟ, ᱟᱢᱟᱜ ᱢᱳᱵᱟᱭᱤᱞ ᱞᱟᱲᱪᱟᱲ ᱜᱮ ᱵᱚᱱᱫᱚ ᱩᱛᱟᱹᱨᱚᱜ ᱛᱟᱢᱟ᱾ ᱤᱧ ᱢᱮᱛᱟᱢ ᱠᱟᱱᱟ, ᱟᱢᱟᱜ ᱫᱚᱢ ᱢᱮᱱᱟᱜ ᱛᱟᱢᱟ, ᱛᱚ ᱱᱚᱣᱟ ᱡᱤᱢᱮᱞ ᱮᱠᱟᱣᱩᱱᱴ ᱟᱞᱚᱢ ᱞᱟᱲᱪᱟᱲᱟ᱾ ᱟᱨ ᱡᱩᱫᱤᱢ ᱞᱟᱲᱪᱟᱲᱟ, ᱛᱚ ᱤᱥᱟᱹᱭ ᱦᱚᱲ ᱪᱮᱛᱟᱱ ᱨᱮ ᱟᱢᱟᱜ ᱛᱷᱚᱛᱱᱟ ᱪᱟᱦᱟᱵ ᱫᱚ ᱮᱠᱟ ᱵᱟᱹᱜᱤᱭ ᱢᱮ᱾ ᱵᱩᱡᱷᱟᱹᱣ ᱠᱮᱫᱟᱢ ᱥᱮ ᱵᱟᱝ? ᱛᱚ ᱵᱚᱭᱦᱟ ᱢᱤᱥᱨᱟ ᱠᱚ, ᱛᱤᱦᱤᱧ ᱱᱩᱭ ᱥᱮᱸᱜᱮᱞ ᱡᱚᱦᱟᱨ ᱟᱨ ᱤᱧ ᱛᱟᱞᱟᱨᱮ ᱚᱠᱟ ᱨᱤᱯᱞᱟᱭ ᱦᱩᱭᱱᱟ ᱥᱮ ᱨᱚᱲ ᱨᱚᱯᱚᱲ ᱦᱩᱭᱱᱟ, ᱱᱚᱣᱟ ᱵᱷᱤᱰᱤᱭᱳ ᱛᱟᱞᱟᱨᱮ ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ, ᱩᱱᱤ ᱪᱮᱫ ᱞᱮᱠᱟᱱ ᱠᱟᱛᱷᱟ ᱥᱮ ᱵᱷᱟᱥᱟ ᱥᱮ ᱟᱲᱟᱝ ᱩᱱᱤ ᱞᱟᱲᱪᱟᱲ ᱠᱮᱫᱟ᱾ ᱛᱚ ᱤᱧᱤᱧ ᱢᱮᱛᱟ ᱯᱮ ᱠᱟᱱᱟ ᱵᱚᱭᱦᱟ ᱢᱤᱥᱨᱟ ᱠᱚ, ᱡᱮ ᱵᱚᱸᱜᱟᱱ ᱦᱚᱲ ᱠᱚ ᱟᱵᱚ ᱪᱮᱛᱟᱱ ᱨᱮ ᱪᱮᱫ ᱞᱮᱠᱟ ᱠᱚ ᱠᱟᱹᱭᱛᱩᱠᱟ, ᱚᱱᱠᱟ ᱫᱚ ᱵᱟᱝ᱾ ᱟᱵᱚ ᱫᱚ ᱢᱚᱡᱟᱜ ᱛᱮ ᱥᱮ ᱵᱷᱟᱹᱜᱤᱭᱟᱜ ᱛᱮ ᱵᱟᱹᱲᱤᱡᱟᱜ ᱵᱚ ᱵᱷᱟᱜᱟᱣᱟ᱾ ᱚᱱᱟᱛᱮ ᱵᱟᱹᱲᱤᱡ ᱵᱚᱫᱚᱞ ᱵᱟᱹᱲᱤᱡ ᱫᱚ ᱟᱞᱚ ᱵᱚᱱ ᱨᱤᱠᱟᱹᱣ ᱠᱚᱢᱟ ᱥᱮ ᱟᱞᱚ ᱵᱚᱱ ᱦᱟᱞᱟᱣ ᱠᱚᱢᱟ᱾ ᱮᱱᱛᱮ ᱯᱨᱚᱵᱷᱩ ᱡᱤᱥᱩᱭ ᱢᱮᱱ ᱟᱠᱟᱫᱟ, ᱢᱤᱫ ᱫᱤᱱ ᱦᱤᱞᱳᱜ ᱟᱢ ᱚᱠᱟ ᱫᱷᱟᱹᱨᱛᱤ ᱨᱮᱢ ᱛᱚᱞᱮᱫ ᱠᱟᱱ, ᱚᱱᱟ ᱦᱚᱸ ᱥᱮᱨᱢᱟ ᱨᱮ ᱛᱚᱞ ᱛᱟᱦᱮᱱ ᱛᱟᱢᱟ, ᱥᱮ ᱫᱷᱟᱹᱨᱛᱤ ᱨᱮ ᱚᱠᱟᱢ ᱨᱟᱲᱟᱭᱮᱫ ᱠᱟᱱ, ᱥᱮᱨᱢᱟ ᱨᱮᱦᱚᱸ ᱚᱱᱟ ᱨᱟᱲᱟ ᱛᱟᱦᱮᱱ ᱛᱟᱢᱟ᱾ ᱫᱷᱟᱹᱨᱛᱤ ᱨᱮ ᱚᱠᱟᱢ ᱨᱚᱲᱮᱫ ᱠᱟᱱ, ᱟᱨ ᱚᱱᱟ ᱫᱷᱟᱨᱟ ᱛᱮᱜᱮ ᱟᱢᱟᱜ ᱵᱤᱪᱟᱹᱨ ᱦᱩᱭᱩᱜ ᱛᱟᱢᱟ᱾ ᱛᱚ ᱚᱱᱟᱛᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ ᱡᱮ ᱡᱟᱦᱟᱸᱭ ᱜᱮ ᱟᱵᱚ ᱡᱟᱦᱟᱱᱟᱜ ᱠᱚ ᱢᱮᱛᱟ ᱵᱚᱱ ᱥᱮ ᱠᱚ ᱨᱤᱠᱟᱹ ᱵᱚᱱ, ᱚᱱᱠᱟ ᱫᱚ ᱟᱞᱚ ᱵᱚᱱ ᱨᱤᱠᱟᱹ ᱠᱚᱢᱟ᱾ ᱛᱚ ᱛᱮᱦᱮᱧᱟᱜ ᱵᱷᱤᱰᱤᱭᱳ ᱟᱯᱮ ᱯᱮ ᱧᱮᱞ ᱠᱮᱫ, ᱯᱮ ᱟᱸᱡᱚᱢ ᱠᱮᱫ, ᱪᱮᱫ ᱞᱮᱠᱟ ᱯᱮ ᱵᱩᱡᱷᱟᱹᱣ ᱵᱟᱲᱟ ᱠᱮᱫ ᱛᱟᱵᱚᱱᱟ? ᱟᱨ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱜᱟᱛᱮ ᱠᱚᱴᱷᱮᱱ ᱵᱟᱹᱲᱛᱤ ᱠᱟᱭᱛᱮ ᱥᱮᱭᱟᱨ ᱛᱟᱵᱚᱱ ᱯᱮ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾